ᱱᱚᱣᱟ ᱪᱷᱟᱴᱠᱟ ᱨᱮ ᱛᱮᱦᱮᱧ ᱠᱤᱨᱚᱱ ᱠᱩᱢᱟᱨᱤ ᱯᱟᱹᱥᱤᱭᱟᱜ, ᱢᱟᱱᱮ ᱚᱱᱟ ᱪᱮᱫ ᱠᱚ ᱢᱮᱱᱟ, ᱢᱚᱲᱟ, ᱵᱩᱥᱩᱵ ᱢᱚᱲᱟ ᱞᱮ ᱟᱛᱟᱨᱮᱜᱼᱟ᱾ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱨᱮᱱᱟᱜ ᱟᱹᱭᱩᱨ ᱥᱩᱛᱩᱜ ᱛᱮ ᱡᱟᱦᱟᱸ ᱛᱤᱱᱟᱹᱜ ᱜᱮ ᱢᱟᱪᱮᱫ ᱠᱚ ᱢᱮᱱᱟᱜ ᱠᱚᱣᱟ ᱟᱨ ᱥᱟᱱᱟᱢ ᱥᱚᱢᱟᱡᱽ ᱨᱤᱱ ᱜᱟᱹᱠᱷᱩᱲᱤᱭᱟᱹ ᱠᱚ, ᱚᱱᱚᱞᱤᱭᱟᱹ ᱠᱚ ᱱᱚᱰᱮ ᱡᱟᱨᱣᱟ ᱠᱟᱛᱮ ᱛᱮᱦᱮᱧ ᱚᱱᱟ ᱤᱫᱤ ᱠᱟᱛᱮ ᱱᱩᱭᱟᱜ ᱯᱩᱛᱞᱟᱹ ᱵᱚᱱ ᱡᱮᱨᱮᱫ ᱠᱮᱜᱼᱟ᱾ ᱪᱮᱫᱟᱜ ᱥᱮ ᱱᱩᱭ ᱚᱞᱪᱤᱠᱤ ᱵᱤᱨᱳᱫᱷᱤ ᱠᱟᱱᱟᱭ, ᱥᱟᱱᱛᱟᱞ ᱵᱤᱨᱳᱫᱷᱤ ᱠᱟᱱᱟᱭ᱾ ᱢᱟᱱᱮ ᱫᱚ ᱠᱤᱪᱷᱩ ᱫᱤᱱ ᱞᱟᱦᱟᱨᱮ ᱡᱚᱠᱷᱚᱱ ᱱᱚᱣᱟ ᱱᱟᱣᱟ ᱥᱤᱪᱪᱷᱟ ᱱᱤᱛᱤ 2020 ᱨᱮᱱᱟᱜ ᱤᱫᱤ ᱠᱟᱛᱮ ᱪᱤᱛᱟᱹᱨ ᱪᱷᱟᱯᱟᱜ ᱠᱟᱱᱟ ᱡᱮ ᱥᱟᱱᱟᱢ ᱜᱤᱫᱽᱨᱟᱹ ᱜᱮ ᱟᱯᱟᱱ ᱟᱹᱯᱤᱱ ᱵᱷᱟᱥᱟ ᱛᱮ, ᱟᱯᱟᱱ ᱟᱭᱳ ᱟᱲᱟᱝ ᱛᱮ ᱥᱤᱪᱪᱷᱟ ᱦᱟᱛᱟᱣ ᱨᱮᱭᱟᱜ ᱚᱫᱷᱤᱠᱟᱨ ᱠᱚ ᱧᱟᱢ ᱟᱠᱟᱫᱼᱟ᱾ ᱚᱱᱟ ᱤᱫᱤ ᱠᱟᱛᱮ ᱜᱮ ᱨᱟᱡᱽ ᱥᱚᱨᱠᱟᱨ ᱦᱚᱸ ᱟᱭᱳ ᱟᱲᱟᱝ ᱛᱮ ᱯᱚᱛᱚᱵ ᱮ ᱵᱮᱱᱟᱣᱮᱫᱼᱟᱭ᱾ ᱟᱫᱚ ᱚᱱᱟ ᱨᱮᱱᱟᱜ ᱡᱟᱦᱟᱸ ᱛᱚᱨᱡᱚᱢᱟ ᱦᱩᱭᱩᱜ ᱠᱟᱱᱟ, ᱚᱱᱟ ᱫᱚ ᱟᱵᱚᱨᱮᱱ ᱡᱟᱦᱟᱸᱭ ᱴᱤᱢ ᱠᱚ ᱛᱟᱦᱮᱸ ᱠᱟᱱᱟ ᱵᱮᱱᱟᱣ ᱠᱚ, ᱩᱱᱠᱩ ᱚᱞᱪᱤᱠᱤ ᱛᱮᱠᱚ ᱛᱚᱨᱡᱚᱢᱟ ᱠᱮᱜᱼᱟ᱾ ᱟᱫᱚ ᱚᱱᱟ ᱨᱮᱱᱟᱝ ᱱᱩᱠᱩ ᱡᱟᱦᱟᱸᱭ ᱰᱟᱭᱨᱮᱠᱴᱚᱨ ᱛᱟᱦᱮᱸ ᱠᱟᱱᱟᱭ, ᱩᱱᱤ ᱫᱚ ᱢᱮᱛᱟ ᱠᱚ ᱠᱟᱱᱟᱭ, "ᱫᱮᱵᱽᱱᱟᱜᱽᱨᱤ ᱛᱮᱜᱮ ᱱᱚᱣᱟ ᱫᱚ ᱪᱷᱟᱯᱟᱭ ᱯᱮ᱾ ᱟᱵᱚ ᱥᱟᱱᱛᱟᱲ ᱠᱚᱣᱟᱜ ᱫᱚ ᱚᱞᱪᱤᱠᱤ ᱥᱠᱨᱤᱯᱴ ᱢᱮᱱᱟᱜ ᱛᱟᱵᱚᱱᱟ, ᱞᱤᱯᱤ ᱢᱮᱱᱟᱜᱼᱟ, ᱚᱱᱟᱛᱮ ᱟᱵᱚ ᱫᱚ ᱫᱮᱵᱽᱱᱟᱜᱽᱨᱤ ᱛᱮᱫᱚ ᱵᱟᱝ ᱵᱚ ᱚᱞ ᱯᱟᱲᱦᱟᱜᱼᱟ, ᱟᱵᱚᱨᱮᱱ ᱜᱤᱫᱽᱨᱟᱹ ᱫᱚ ᱚᱞᱪᱤᱠᱤ ᱛᱮᱜᱮ ᱵᱚᱱ ᱥᱮᱪᱮᱫ ᱦᱚᱪᱚ ᱠᱚᱣᱟ᱾" ᱚᱱᱟ ᱩᱭᱦᱟᱹᱨ ᱠᱟᱛᱮ ᱡᱟᱦᱟᱸ ᱵᱮᱥ ᱠᱚ ᱠᱟᱹᱢᱤ ᱞᱮᱜᱼᱟ, ᱟᱫᱚ ᱱᱩᱠᱩ ᱢᱟᱪᱮᱫ ᱠᱚ ᱪᱮᱛᱟᱱ ᱨᱮ ᱢᱟᱱᱮ ᱢᱤᱫᱴᱤᱡ ᱮᱠᱥᱮᱱ ᱦᱟᱛᱟᱣ ᱟᱠᱟᱫᱼᱟᱭ ᱟᱨ ᱩᱱᱠᱩ ᱥᱚ ᱠᱚᱪ ᱮ ᱮᱢ ᱟᱠᱟᱫ ᱠᱚᱣᱟᱭ᱾ ᱟᱫᱚ ᱱᱚᱣᱟ ᱥᱚ ᱠᱚᱪ ᱨᱮᱱᱟᱝ ᱟᱵᱚ ᱱᱚᱣᱟ ᱡᱚᱵᱟᱵ ᱵᱚ ᱮᱢᱟᱭ ᱠᱟᱱᱟ ᱡᱮ ᱥᱤᱮᱢ ᱥᱟᱶ ᱦᱚᱞᱟ ᱦᱚᱸ ᱟᱞᱮ ᱢᱚᱬᱮ ᱛᱩᱨᱩᱭ ᱦᱚᱲ ᱞᱮ ᱧᱟᱯᱟᱢ ᱞᱮᱱᱟ, ᱟᱵᱚᱨᱮᱱ ᱯᱟᱨᱜᱟᱱᱟ ᱠᱚ, ᱟᱥᱮᱠᱟ ᱟᱨ ᱨᱟᱭᱴᱟᱨ ᱮᱥᱳᱥᱤᱭᱮᱥᱚᱱ ᱨᱮᱱ ᱜᱚᱢᱠᱮ ᱠᱚ᱾ ᱟᱫᱚ ᱟᱹᱰᱤ ᱯᱚᱡᱮᱴᱤᱵᱷᱞᱤ ᱥᱤᱮᱢ ᱮ ᱜᱟᱞᱢᱟᱨᱟᱣ ᱟᱠᱟᱫᱼᱟᱭ᱾ ᱟᱵᱚᱣᱟᱜ ᱡᱷᱟᱲᱠᱷᱚᱸᱰ ᱨᱮ ᱥᱟᱱᱛᱟᱲᱤ ᱵᱳᱨᱰ ᱟᱞᱟᱜᱽ ᱛᱮ ᱜᱚᱴᱷᱚᱱᱚᱜᱼᱟ, ᱟᱵᱚᱨᱮᱱ ᱢᱟᱪᱮᱫ ᱠᱚᱠᱚ ᱵᱟᱦᱟᱞᱤᱜᱼᱟ, ᱟᱵᱚᱣᱟᱜ ᱞᱟᱛᱟᱨ ᱠᱷᱚᱱ ᱪᱮᱛᱟᱱ ᱪᱟᱱᱟᱪ ᱦᱟᱹᱵᱤᱡ ᱚᱞᱪᱤᱠᱤ ᱛᱮ ᱯᱚᱛᱚᱵ ᱠᱚ ᱩᱪᱷᱟᱹᱱᱚᱜᱼᱟ, ᱚᱱᱟ ᱠᱚᱫᱚᱭ ᱦᱮᱸ ᱥᱟᱹᱨᱤ ᱟᱠᱟᱫᱼᱟᱭ᱾ ᱟᱫᱚ ᱢᱮᱱᱠᱷᱟᱱ ᱱᱚᱣᱟ ᱠᱟᱹᱢᱤ ᱠᱚᱦᱚᱸ ᱡᱮᱢᱚᱱ ᱠᱟᱹᱢᱤ ᱨᱮ ᱟᱬᱜᱚᱱ ᱢᱟ, ᱟᱨ ᱵᱟᱠᱷᱟᱱ ᱱᱚᱝᱠᱟ ᱜᱮ ᱟᱱᱫᱳᱞᱚᱱ ᱞᱮᱛᱟᱲ ᱛᱟᱦᱮᱱᱟ᱾ ᱟᱨ ᱟᱵᱚᱣᱟᱜ ᱢᱟᱝ ᱠᱟᱱᱟ ᱡᱮ ᱠᱤᱨᱚᱱ ᱠᱩᱢᱟᱨᱤ ᱯᱟᱹᱥᱤ ᱟᱨ ᱢᱤᱫᱴᱤᱡ ᱚᱸᱰᱮ ᱩᱠᱩᱨᱮ ᱢᱮᱱᱟᱭᱟ, ᱡᱟᱦᱟᱸ ᱫᱚ ᱢᱟᱥᱩᱫᱤ ᱴᱩᱰᱩ, ᱩᱱᱤ ᱦᱚᱸ ᱫᱮᱵᱽᱱᱟᱜᱽᱨᱤ ᱥᱟᱯᱳᱨᱴᱟᱨ ᱠᱟᱱᱟᱭ᱾ ᱩᱱᱠᱩ ᱠᱚ ᱫᱟᱨᱟᱭ ᱛᱮᱜᱮ ᱱᱚᱣᱟ ᱚᱞᱪᱤᱠᱤ ᱵᱤᱨᱳᱫᱷ ᱠᱟᱛᱮ ᱫᱮᱵᱽᱱᱟᱜᱽᱨᱤ ᱛᱮᱠᱚ ᱪᱷᱟᱯᱟᱭᱮᱜᱼᱟ᱾ ᱵᱟᱲᱟᱭ ᱛᱟᱦᱮᱱ ᱢᱟ, 18 ᱛᱟᱹᱨᱤᱠᱷ ᱠᱷᱚᱱ ᱟᱨᱦᱚᱸ ᱥᱟᱱᱛᱟᱲ ᱯᱟᱨᱜᱟᱱᱟ ᱥᱮᱫ ᱨᱮᱱ 20 ᱜᱚᱴᱟᱝ ᱴᱤᱪᱟᱨ ᱠᱚᱨᱮ ᱠᱚ ᱫᱩᱲᱩᱵ ᱟᱠᱟᱫ ᱠᱚᱣᱟ ᱫᱮᱵᱽᱱᱟᱜᱽᱨᱤ ᱛᱮ ᱵᱮᱱᱟᱣ ᱦᱚᱪᱚ ᱞᱟᱹᱜᱤᱫ᱾ ᱟᱫᱚ ᱱᱩᱠᱩ ᱥᱤᱮᱢ ᱥᱟᱦᱮᱵ ᱥᱟᱶ ᱜᱟᱞᱢᱟᱨᱟᱣ ᱠᱟᱛᱮ ᱤᱢᱤᱰᱤᱭᱮᱴᱞᱤ ᱱᱩᱠᱩᱣᱟᱜ ᱠᱟᱹᱢᱤ ᱫᱚᱭ ᱵᱚᱱᱫᱚ ᱦᱚᱪᱚ ᱟᱠᱟᱫᱼᱟᱭ ᱟᱨ ᱦᱮᱸ ᱥᱟᱹᱨᱤ ᱟᱠᱟᱫ ᱡᱮ ᱚᱞᱪᱤᱠᱤ ᱪᱷᱟᱯᱟᱜᱼᱟ᱾ ᱟᱫᱚ ᱚᱱᱟ ᱥᱩᱢᱩᱝ ᱛᱮᱫᱚ ᱵᱟᱝᱟ, ᱱᱤᱛᱚᱜ ᱱᱚᱝᱠᱟᱱ ᱦᱚᱲ ᱠᱚ ᱡᱮᱢᱚᱱ ᱚᱱᱟ ᱵᱤᱵᱷᱟᱜᱽ ᱨᱮᱠᱚ ᱛᱟᱦᱮᱱ ᱢᱟ, ᱡᱟᱦᱟᱸᱭ ᱟᱵᱚᱣᱟᱜ ᱵᱷᱟᱥᱟ, ᱟᱵᱚᱣᱟᱜ ᱞᱤᱯᱤ ᱠᱚ ᱫᱩᱞᱟᱹᱲ ᱢᱟ, ᱜᱚᱨᱚᱡᱽ ᱛᱟᱦᱮᱱ ᱢᱟ, ᱢᱟᱱ ᱥᱚᱱᱢᱟᱱ ᱛᱟᱦᱮᱱ ᱢᱟ, ᱛᱚᱵᱮ ᱮᱱᱟᱝ ᱩᱱᱠᱩ ᱟᱵᱚ ᱵᱚ ᱤᱠᱟᱹ ᱠᱚᱣᱟ᱾ ᱟᱨ ᱥᱚᱨᱠᱟᱨ ᱡᱮᱢᱚᱱ ᱩᱭᱦᱟᱹᱨ ᱠᱟᱜ ᱢᱟ ᱡᱮ ᱱᱩᱭ ᱠᱤᱨᱚᱱ ᱠᱩᱢᱟᱨᱤ ᱯᱟᱹᱥᱤ ᱫᱚ ᱱᱚᱣᱟ ᱯᱚᱫᱽ ᱠᱷᱚᱱ ᱤᱢᱤᱰᱤᱭᱮᱴᱞᱤ ᱚᱪᱚᱜ ᱮᱢᱟᱭ, ᱟᱨ ᱵᱟᱠᱷᱟᱱ ᱯᱩᱨᱟᱹ ᱡᱷᱟᱲᱠᱷᱚᱸᱰ ᱨᱮ ᱱᱚᱝᱠᱟᱱ ᱥᱮᱸᱜᱮᱞ ᱵᱚ ᱞᱟᱜᱟᱣᱟ ᱟᱨ ᱱᱚᱝᱠᱟᱱ ᱟᱱᱫᱳᱞᱚᱱ ᱞᱮᱛᱟᱲ ᱛᱟᱦᱮᱱᱟ᱾ ᱜᱚᱴᱟ ᱯᱨᱚᱠᱷᱚᱸᱰ, ᱜᱚᱴᱟ ᱡᱮᱞᱟ ᱟᱨ ᱨᱟᱡᱽ ᱥᱛᱚᱨ ᱨᱮ ᱚᱱᱟ ᱟᱱᱫᱳᱞᱚᱱ ᱞᱮᱛᱟᱲ ᱛᱟᱦᱮᱱᱟ᱾ ᱢᱟ ᱡᱚᱦᱟᱨ᱾